ᱦᱮᱸᱭᱟ? ᱦᱮᱸ᱾ ᱟᱫᱚ ᱯᱤᱴᱷᱟᱹ ᱠᱩᱢᱵᱽᱲᱩ ᱟᱛᱮᱢ ᱫᱟᱹᱲ ᱠᱮᱜᱼᱟ ᱵᱟᱝ? ᱦᱤᱞᱤ ᱫᱟᱹᱭ, ᱵᱟᱢ ᱵᱩᱡᱷᱟᱹᱣ ᱫᱟᱲᱮᱭᱟᱜ ᱠᱟᱱᱟ, ᱯᱤᱴᱷᱟᱹ ᱠᱩᱢᱵᱽᱲᱩ ᱫᱚ ᱵᱟᱝᱟ᱾ ᱟᱫᱚ ᱪᱮᱫ? ᱚᱱᱟ ᱫᱚ ᱠᱩᱢᱵᱽᱲᱩ ᱫᱚ ᱵᱟᱝ ᱠᱚ ᱢᱮᱛᱟᱜᱼᱟ᱾ ᱟᱫᱚ ᱪᱮᱫ ᱠᱚ ᱢᱮᱛᱟᱜᱼᱟ? ᱚᱱᱟ ᱫᱚ ᱦᱩᱭᱩᱜ ᱠᱟᱱᱟ, ᱢᱟᱱᱮ ᱯᱤᱴᱷᱟᱹ ᱫᱚᱧ ᱵᱷᱟᱜᱮᱫ ᱛᱟᱦᱮᱸᱜᱼᱟ᱾ ᱦᱮᱸ᱾ ᱟᱫᱚ ᱡᱚᱠᱷᱚᱱ ᱤᱧ ᱤᱱᱟᱹ ᱚᱠᱛᱚ ᱨᱮ ᱞᱟᱡ ᱦᱟᱹᱥᱩ ᱠᱤᱫᱤᱧᱟ᱾ ᱞᱟᱡ ᱦᱟᱹᱥᱩ ᱠᱮᱫ ᱢᱮᱭᱟ ᱥᱮ? ᱴᱟᱺᱰᱤ ᱡᱚᱝ ᱤᱧ ᱫᱟᱹᱲ ᱞᱮᱫᱼᱟ᱾ ᱴᱟᱺᱰᱤ ᱡᱚᱝ᱾ ᱟᱹᱠᱤᱱ ᱫᱚᱠᱤᱱ ᱵᱷᱟᱹᱵᱤ ᱠᱮᱜᱼᱟ ᱯᱤᱴᱷᱟᱹ ᱠᱩᱢᱵᱽᱲᱩ ᱠᱟᱛᱮ ᱫᱟᱹᱲ ᱠᱟᱜᱼᱟ᱾ ᱚᱱᱟ ᱜᱮᱠᱤᱱ ᱵᱷᱟᱹᱵᱤ ᱠᱟᱜ ᱛᱮᱠᱤᱱ ᱫᱟᱞᱮᱫ ᱢᱮᱭᱟ ᱥᱮ? ᱟᱢ ᱥᱟᱹᱨᱤ ᱠᱟᱛᱷᱟ ᱞᱟᱹᱭ ᱢᱮᱥᱮ, ᱥᱟᱹᱨᱤ ᱜᱮᱢ ᱠᱩᱢᱵᱽᱲᱩ ᱞᱮᱫᱼᱟ ᱥᱮ? ᱥᱟᱹᱨᱤ᱾ ᱦᱳᱭ᱾ ᱥᱟᱹᱨᱤᱧ ᱞᱟᱹᱭ ᱠᱮᱜᱼᱟ ᱯᱟᱨᱟ, ᱠᱩᱢᱵᱽᱲᱩ ᱫᱚ ᱵᱟᱝ, ᱞᱟᱡ ᱦᱟᱹᱥᱩ᱾ ᱦᱮᱸ᱾ ᱟᱢ ᱯᱟᱪᱮ ᱦᱚᱞᱟ ᱦᱟᱺᱰᱤᱢ ᱧᱩ ᱞᱮᱜᱼᱟ? ᱦᱟᱺᱰᱤ? No, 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 no. ᱵᱟᱵᱟᱨᱮ, ᱠᱟᱹᱢᱤ ᱠᱟᱱᱟ ᱵᱟᱝ ᱪᱟᱵᱟᱜ ᱠᱟᱱ ᱫᱚ ᱢᱟᱥᱮ᱾ ᱛᱤᱨᱮ ᱦᱟᱹᱠᱩ ᱥᱟᱵ ᱫᱚᱧ ᱪᱟᱞᱟᱜᱼᱟ ᱢᱟᱥᱮ? ᱩᱱᱤᱧ ᱵᱷᱮᱡᱟ ᱟᱠᱟᱫᱮᱭᱟ, ᱛᱤᱨᱮ ᱟᱹᱜᱩ ᱠᱚᱣᱟᱭ? ᱵᱟᱝ, ᱢᱚᱥᱞᱟ ᱠᱚᱭ ᱨᱮᱰᱤ ᱠᱟᱜᱼᱟ, ᱟᱡ ᱟᱹᱜᱩ ᱠᱚᱣᱟᱭ, ᱪᱚᱸᱫᱟ ᱩᱛᱟᱹᱨ ᱠᱚᱣᱟᱹᱧ᱾ ᱢᱟ ᱧᱮᱞ ᱟᱹᱜᱩᱭᱟ, ᱟᱹᱜᱩᱭᱮᱫ ᱠᱚᱣᱟ, ᱛᱤᱱᱟᱹᱜ ᱮ ᱥᱟᱵᱮᱫ ᱠᱚᱣᱟ, ᱵᱟᱭ ᱥᱟᱵᱮᱫ ᱠᱚᱣᱟ, ᱩᱱᱠᱩ ᱢᱟᱲᱟᱝ ᱧᱮᱞ ᱟᱹᱜᱩ ᱠᱚᱣᱟ, ᱤᱱᱟᱹ ᱯᱚᱨᱮ ᱫᱚ ᱩᱛᱩ ᱪᱚᱸᱫᱟᱭᱟ᱾ ᱵᱟᱠᱷᱟᱱ ᱱᱚᱰᱮ ᱥᱮᱸᱜᱮᱞ ᱡᱩᱨᱩᱜᱼᱟ, ᱥᱩᱱᱩᱢ ᱠᱚ ᱞᱚᱞᱚ ᱠᱚᱜᱼᱟ, ᱦᱟᱹᱠᱩ ᱫᱚ ᱵᱟᱹᱱᱩᱜ ᱠᱚᱣᱟ᱾ ᱦᱟᱯᱮ, ᱜᱟᱰᱟ ᱥᱮᱫ ᱜᱤᱧ ᱪᱟᱞᱟᱣ ᱞᱮᱱᱜᱮ, ᱧᱮᱞᱮᱭᱟᱹᱧ ᱛᱤᱨᱮ ᱦᱤᱡᱩᱜ ᱠᱟᱱᱟ᱾ ᱟᱢ ᱠᱟᱠᱟᱢ ᱧᱮᱞ ᱟᱠᱟᱫᱮᱭᱟ? ᱦᱚᱸ᱾ ᱪᱮᱫ, ᱚᱠᱟ ᱛᱮ ᱪᱟᱞᱟᱣ ᱠᱟᱱᱟ? ᱜᱟᱰᱟ᱾ ᱵᱟᱭ ᱦᱮᱡ ᱟᱠᱟᱱ ᱜᱮᱭᱟ? ᱚᱦᱚᱸ᱾ ᱮᱱᱟ ᱢᱟᱥᱮ ᱦᱟᱹᱠᱩᱭ ᱥᱟᱵᱮᱫ ᱠᱚᱜᱮᱭᱟ? ᱦᱚᱸ᱾ ᱛᱤᱱᱟᱹᱜ ᱜᱟᱱᱮ ᱥᱟᱵ ᱟᱠᱟᱫ ᱠᱚᱣᱟ? ᱰᱷᱮᱨ ᱜᱮ᱾ ᱰᱷᱮᱨ ᱜᱮ? ᱮ ᱱᱟ, ᱰᱷᱮᱨ ᱜᱮ ᱵᱟ᱾ ᱦᱟᱯᱮ ᱛᱚᱵᱮᱧ ᱪᱟᱞᱟᱣ ᱞᱮᱱ ᱜᱮ, ᱥᱩᱱᱩᱢᱤᱧ ᱞᱚᱞᱚ ᱦᱚᱴᱚ ᱠᱟᱜᱼᱟ᱾ ᱵᱟᱝᱟ, ᱵᱟᱝᱟ᱾ ᱢᱟᱲᱟᱝ ᱦᱟᱹᱠᱩ ᱞᱤᱧ ᱟᱹᱜᱩ ᱞᱮᱠᱚ ᱜᱮ, ᱛᱟᱨᱯᱚᱨᱮ ᱥᱩᱱᱩᱢ ᱫᱚ ᱦᱟᱸᱜ ᱤᱧ ᱞᱚᱞᱚᱭᱟ᱾ ᱮ ᱛᱩᱱᱫᱤ, ᱪᱤᱞᱤ ᱦᱟᱹᱠᱩᱭ ᱥᱟᱵ ᱟᱠᱟᱫ ᱠᱚᱣᱟ? ᱢᱤᱫᱴᱮᱡ ᱟᱹᱰᱤ ᱢᱟᱨᱟᱝ ᱵᱤᱧᱮ ᱥᱟᱵ ᱠᱟᱫᱮᱭᱟ᱾ ᱮ ᱱᱟ ᱪᱩᱸᱰᱤ, ᱵᱤᱧ ᱫᱚ ᱵᱟᱝᱟ, ᱩᱱᱤ ᱫᱚ ᱠᱩᱪᱞᱟᱹ ᱦᱟᱹᱠᱩ, ᱵᱤᱧ ᱞᱮᱠᱟ ᱧᱮᱞᱚᱜᱼᱟ, ᱵᱩᱡᱷᱟᱹᱣ ᱠᱮᱜᱼᱟᱢ? ᱦᱟᱯᱮ, ᱪᱟᱞᱟᱣ ᱞᱮᱱ ᱜᱤᱧ ᱢᱟᱲᱟᱝ᱾ ᱫᱩ, ᱫᱩ, ᱟᱢ ᱫᱚ ᱪᱟᱞᱟᱜ ᱢᱮ ᱚᱲᱟᱜ ᱥᱮᱫ᱾ ᱦᱮᱸ, ᱴᱟᱢᱵᱚ᱾ ᱦᱮᱸ? ᱪᱮᱫ ᱭᱟ, ᱪᱮᱫ ᱠᱟᱱᱟ ᱢᱟᱥᱮ? ᱪᱮᱫ ᱵᱟ? ᱦᱳᱭ᱾ ᱚᱠᱟ? ᱚᱱᱟ ᱡᱷᱩᱞᱟᱹ ᱨᱮ ᱪᱮᱫ ᱢᱮᱱᱟᱜᱼᱟ? ᱱᱚᱣᱟ? ᱛᱮᱦᱮᱧ ᱪᱮᱫ ᱮᱢ ᱠᱩᱢᱵᱽᱲᱩ ᱟᱠᱟᱫᱼᱟ ᱯᱟᱪᱮ? ᱵᱟᱝᱟ, ᱠᱩᱢᱵᱽᱲᱩ ᱫᱚ ᱵᱟᱝᱟ᱾ ᱪᱮᱫ ᱢᱮᱱᱟᱜᱼᱟ ᱱᱚᱣᱟ? ᱱᱚᱣᱟ ᱫᱚ ᱤᱭᱟᱹ ᱡᱷᱩᱞᱟᱹ ᱠᱟᱱᱟ᱾ ᱪᱮᱫ ᱡᱷᱩᱞᱟᱹ? ᱱᱚᱣᱟ ᱫᱚ ᱚᱸᱰᱮ ᱵᱩᱞ ᱦᱚᱲ ᱢᱤᱫᱴᱟᱝ ᱮ ᱜᱩᱲᱫᱟᱹᱣ ᱞᱮᱱᱟ᱾ ᱦᱮᱸ᱾ ᱟᱫᱚ ᱱᱚᱣᱟ ᱠᱚᱭ ᱵᱟᱹᱜᱤ ᱦᱚᱴᱚᱣᱟᱜ ᱛᱟᱦᱮᱸᱫ, ᱚᱱᱟᱜᱤᱧ ᱟᱹᱜᱩ ᱠᱟᱛᱮ ᱤᱧ ᱮᱢ ᱦᱚᱴᱚᱣᱟᱭ ᱞᱟᱹᱜᱤᱫ᱾ ᱦᱮᱸ, ᱮᱢ ᱦᱚᱴᱚ ᱥᱮ ᱟᱨ ᱪᱮᱫ, ᱞᱚᱜᱚᱱ ᱞᱟᱹᱭ ᱢᱮ ᱥᱟᱹᱨᱤ ᱠᱟᱛᱷᱟ᱾ ᱦᱮᱸ, ᱥᱟᱹᱨᱤ ᱜᱤᱧ ᱮᱢ ᱦᱚᱴᱚᱣᱟᱭ ᱞᱟᱹᱜᱤᱫ᱾ ᱮᱢ ᱦᱚᱴᱚ? ᱦᱮᱸ᱾ ᱭᱟ, ᱞᱟᱹᱭ ᱢᱮ ᱪᱮᱫ ᱵᱮᱜᱽ ᱠᱟᱱᱟ? ᱟᱞᱚᱢ ᱧᱮᱞ, ᱵᱟᱝ ᱨᱟᱲᱟᱜᱼᱟ ᱱᱚᱣᱟ ᱫᱚᱠᱚ ᱪᱟᱹᱵᱤ ᱠᱟᱜ ᱫᱚ᱾ ᱪᱟᱹᱵᱤ ᱠᱟᱜᱼᱟ ᱠᱚ? ᱦᱳᱭ, ᱪᱟᱹᱵᱤ ᱠᱟᱜᱼᱟ ᱠᱚ, ᱟᱢ ᱫᱚ ᱵᱟᱢ ᱵᱟᱰᱟᱭᱟ? ᱦᱮᱸ, ᱤᱧ ᱫᱚ ᱵᱟᱹᱧ ᱯᱟᱹᱛᱭᱟᱹᱜ ᱠᱟᱱᱟ, ᱟᱢ ᱪᱮᱫ ᱠᱟᱛᱷᱟ ᱞᱟᱹᱭ ᱢᱮ, ᱚᱱᱟ ᱠᱟᱛᱷᱟ ᱫᱚ ᱦᱤᱲᱤᱧ ᱠᱟᱜ ᱢᱮᱥᱮ᱾ ᱪᱮᱫ ᱠᱟᱛᱷᱟᱧ ᱞᱟᱹᱭᱟ? ᱦᱮᱸ ᱯᱮᱭᱟ᱾ ᱦᱮᱸ᱾ ᱦᱚᱞᱟ ᱫᱚ ᱪᱮᱫ ᱠᱷᱟᱹᱛᱤᱨ ᱯᱮ ᱛᱟᱯᱟᱢ ᱠᱟᱱ ᱛᱟᱦᱮᱸ ᱚᱸᱰᱮ ᱫᱚ? ᱦᱚᱞᱟ ᱵᱟᱝ? ᱦᱮᱸ? ᱦᱚᱞᱟ ᱵᱟᱹᱧ ᱠᱩᱞᱤ ᱫᱟᱲᱮᱭᱟᱜ ᱢᱮᱭᱟ, ᱩᱱᱠᱩᱧ ᱵᱷᱮᱡᱟ ᱜᱤᱰᱤ ᱠᱮᱫ ᱩᱱᱠᱤᱱ ᱠᱤᱱᱟ᱾ ᱩᱱᱠᱩ ᱯᱩᱴᱨᱩ ᱯᱩᱴᱨᱩ ᱜᱤᱫᱽᱨᱟᱹᱣᱟᱜ᱾ ᱯᱩᱴᱨᱩ ᱯᱩᱴᱨᱩ ᱠᱚᱫᱚ ᱵᱟᱝ, ᱟᱹᱰᱤ ᱪᱟᱞᱟᱠ ᱜᱤᱫᱽᱨᱟᱹ᱾ ᱟᱪᱪᱷᱟ, ᱟᱪᱪᱷᱟ᱾ ᱦᱮᱸ᱾ ᱩᱱᱠᱤᱱ ᱛᱟᱯᱟᱢ ᱪᱮᱫ ᱠᱷᱟᱹᱛᱤᱨ? ᱦᱮᱸ? ᱚᱱᱟ ᱨᱮᱱᱟᱜ ᱢᱤᱫᱴᱟᱝ ᱠᱟᱹᱦᱱᱤ ᱢᱮᱱᱟᱜᱼᱟ᱾ ᱠᱟᱹᱦᱱᱤ? ᱦᱳᱭ᱾ ᱪᱮᱫ ᱠᱟᱹᱦᱱᱤ? ᱟᱸᱡᱚᱢᱟᱢ? ᱦᱳᱭ᱾ ᱢᱟ ᱛᱚᱵᱮ ᱟᱸᱡᱚᱢ ᱢᱮ᱾ ᱤᱧ ᱫᱮ, ᱵᱟᱝᱟ, ᱤᱧ ᱫᱮ, ᱤᱧ ᱫᱮ, ᱤᱧ ᱫᱮ, ᱤᱧ ᱫᱮ, ᱤᱧ ᱫᱮ, ᱵᱟᱝᱟ, ᱤᱧ ᱫᱮ, ᱤᱧ ᱫᱮ᱾ ᱤᱧᱤᱧ ᱟᱹᱜᱩ ᱠᱟᱜ, ᱤᱧᱤᱧ ᱡᱚᱢᱟ ᱜᱮ᱾ ᱤᱧ ᱦᱚᱞᱟ ᱵᱤᱥᱠᱩᱴ ᱤᱧ ᱮᱢᱟᱫ ᱢᱮ ᱛᱟᱦᱮᱸᱫ, ᱚᱱᱟ ᱵᱚᱫᱚᱞ ᱛᱮ ᱤᱧ ᱱᱚᱣᱟ ᱫᱮ᱾ ᱮ, ᱵᱟᱹᱵᱩ, ᱵᱟᱹᱵᱩ᱾ ᱮ, ᱵᱟᱹᱵᱩ᱾ ᱮ, ᱦᱮᱸ᱾ ᱤᱭᱟᱹ, ᱪᱮᱫ? ᱦᱟᱯᱮ, ᱦᱟᱯᱮ, ᱟᱞᱚᱵᱤᱱ ᱛᱟᱯᱟᱢᱟ, ᱦᱟᱯᱮ, ᱦᱟᱯᱮ, ᱫᱮ, ᱫᱮ, ᱤᱧᱤᱧ ᱵᱤᱪᱟᱹᱨᱮᱜᱼᱟ, ᱱᱚᱣᱟ ᱨᱮᱱᱟᱜ ᱤᱧ ᱵᱤᱪᱟᱹᱨᱮᱜᱼᱟ, ᱦᱮᱸ᱾ ᱪᱮᱫ ᱵᱤᱱ ᱛᱟᱯᱟᱢ ᱠᱟᱱᱟ? ᱯᱤᱴᱷᱟᱹ ᱵᱟᱭ ᱮᱢᱟᱹᱧ ᱠᱟᱱᱟ᱾ ᱯᱤᱴᱷᱟᱹ ᱵᱟᱭ ᱮᱢᱟᱢ ᱠᱟᱱᱟ? ᱦᱳᱭ, ᱯᱤᱴᱷᱟᱹ ᱵᱤᱱ ᱵᱷᱟᱜᱮᱜᱼᱟ? ᱚ, ᱟᱢᱮᱢ ᱟᱹᱜᱩ ᱠᱟᱜᱼᱟ ᱵᱟ? ᱤᱧ ᱦᱚᱞᱟ ᱵᱤᱥᱠᱩᱴ ᱤᱧ ᱮᱢᱟᱫ ᱛᱟᱦᱮᱸ, ᱚᱱᱟ ᱵᱚᱫᱚᱞ ᱛᱮ ᱤᱧ ᱱᱚᱣᱟᱧ ᱦᱟᱛᱟᱣᱟ᱾ ᱚ ᱦᱚ, ᱟᱢᱮᱢ ᱦᱟᱛᱟᱣᱟ ᱵᱟ? ᱟᱪᱪᱷᱟ, ᱟᱢ ᱫᱚᱢ ᱟᱹᱜᱩ ᱠᱟᱜᱼᱟ ᱵᱟ? ᱡᱟ ᱡᱩᱫᱤᱢ ᱟᱹᱜᱩ ᱠᱮᱜᱼᱟ, ᱟᱢ ᱚᱲᱟᱜ ᱨᱮ ᱵᱟᱢ ᱡᱚᱢ ᱞᱮᱜᱼᱟ, ᱟᱢ ᱱᱩᱭᱮᱢ ᱧᱮᱞ ᱦᱚᱪᱚ ᱠᱮᱫᱮᱭᱟ, ᱢᱟᱱᱮ ᱫᱚ ᱟᱢ ᱮᱢ ᱥᱟᱱᱟᱭᱮᱫ ᱢᱮᱭᱟ᱾ ᱟᱪᱪᱷᱟ, ᱵᱟᱹᱵᱩ, ᱟᱢ ᱦᱚᱞᱟ ᱵᱤᱥᱠᱩᱴᱮᱢ ᱮᱢᱟᱫᱮ ᱛᱟᱦᱮᱸᱜᱼᱟ, ᱢᱟᱱᱮ ᱟᱢ ᱦᱚᱸ ᱩᱱᱤ ᱮᱢ ᱥᱟᱱᱟᱭᱮᱫ ᱢᱮᱭᱟ᱾ ᱦᱳᱭ, ᱴᱷᱤᱠ ᱜᱮᱭᱟ, ᱴᱷᱤᱠ ᱜᱮᱭᱟ᱾ ᱱᱚᱣᱟ ᱫᱚ ᱚᱱᱠᱟ ᱛᱮᱢᱟ ᱵᱤᱱ ᱨᱮᱯᱮᱡ ᱠᱟᱱᱟ, ᱱᱚᱣᱟ ᱫᱚ ᱵᱷᱟᱜᱽ ᱦᱩᱭᱩᱜᱼᱟ, ᱵᱩᱡᱷᱟᱹᱣ? ᱵᱷᱟᱜᱽ ᱦᱩᱭᱩᱜᱼᱟ, ᱚᱠᱟ ᱞᱮᱠᱟ ᱵᱚᱱ ᱵᱷᱟᱜᱟ? ᱢᱤᱫᱴᱟᱝ ᱯᱤᱴᱷᱟᱹ ᱵᱟᱨ ᱵᱷᱟᱜᱽ ᱠᱷᱟᱱ ᱢᱟ ᱦᱩᱰᱤᱧᱚᱜᱼᱟ, ᱵᱟᱭ ᱦᱩᱰᱤᱧᱚᱜᱼᱟ, ᱛᱚᱵᱮ ᱢᱟ ᱵᱷᱟᱜᱽ ᱵᱟᱝ ᱜᱟᱱᱚᱜᱼᱟ᱾ ᱢᱤᱫᱴᱟᱝ ᱪᱮᱫ ᱠᱟᱹᱢᱤ ᱦᱩᱭᱩᱜᱼᱟ? ᱟᱪᱪᱷᱟ, ᱴᱷᱤᱠ ᱜᱮᱭᱟ, ᱢᱤᱫᱴᱟᱝ ᱠᱟᱹᱢᱤ ᱦᱩᱭᱩᱜᱼᱟ᱾ ᱚᱱᱟ ᱠᱟᱹᱦᱱᱤ ᱵᱤᱱ ᱟᱸᱡᱚᱢ ᱠᱟᱜᱼᱟ, ᱚᱱᱮ ᱵᱟᱨᱭᱟ ᱯᱩᱥᱤ ᱠᱤᱱ ᱛᱟᱯᱟᱢ ᱫᱚ? ᱯᱩᱥᱤ, ᱛᱟᱯᱚᱨᱮ ᱚᱠᱚᱭ ᱵᱷᱟᱜᱟ? ᱦᱟᱹᱬᱩ ᱵᱟᱭᱟ? ᱦᱟᱹᱬᱩ ᱳᱡᱚᱱ ᱯᱟᱹᱞᱤ ᱟᱹᱜᱩ ᱠᱟᱛᱮ ᱦᱤᱡᱩᱜ ᱛᱮ ᱵᱷᱟᱜᱽ ᱟᱹᱠᱤᱱᱟᱭ ᱵᱟᱥᱮ? ᱛᱟᱯᱚᱨᱮ? ᱦᱟᱹᱬᱩ ᱥᱟᱲᱟ ᱟᱡ ᱵᱷᱟᱜᱽ ᱵᱷᱟᱜᱽ ᱛᱮᱜᱮ ᱟᱡ ᱜᱮ ᱡᱚᱢ ᱪᱟᱵᱟᱭᱟ᱾ ᱡᱚᱛᱚ ᱡᱚᱢ ᱪᱟᱵᱟᱭᱟ ᱵᱟ᱾ ᱦᱳᱭᱟ, ᱦᱳᱭᱟ, ᱦᱟᱹᱬᱩᱭ ᱡᱚᱢ ᱪᱟᱵᱟᱭᱟ ᱵᱟᱥᱮ? ᱚᱱᱟ ᱠᱟᱹᱦᱱᱤ ᱞᱮᱠᱟ ᱫᱚ ᱟᱵᱚ ᱫᱚ ᱵᱟᱵᱚᱱ ᱵᱷᱟᱜᱟ, ᱵᱩᱡᱷᱟᱹᱣ? ᱵᱟᱠᱷᱟᱡ ᱦᱟᱸᱜ ᱤᱧ ᱜᱮ ᱡᱚᱢ ᱵᱤᱱ ᱫᱳᱥᱤᱧᱟ᱾ ᱟᱪᱪᱷᱟ, ᱴᱷᱤᱠ ᱜᱮᱭᱟ᱾ ᱛᱚᱵᱮ ᱱᱚᱣᱟ ᱫᱚ ᱢᱤᱫᱴᱟᱝ ᱠᱟᱹᱢᱤ ᱦᱩᱭᱩᱜᱼᱟ᱾ ᱤᱧ ᱱᱚᱣᱟ ᱫᱚ ᱚᱠᱚᱭᱟᱜ ᱚᱠᱟ ᱞᱮᱠᱟᱛᱮ, ᱱᱚᱣᱟ ᱫᱚᱵᱚᱱ ᱞᱚᱴᱨᱤ ᱜᱚᱫ ᱠᱟᱜᱼᱟ, ᱦᱮᱸ? ᱚᱠᱚᱭᱟᱜ ᱵᱷᱟᱜᱽ ᱯᱟᱲᱟᱜᱼᱟ, ᱟᱞᱚᱵᱤᱱ ᱟᱹᱲᱤᱥᱚᱜᱼᱟ, ᱩᱱᱤ ᱜᱮ ᱟᱫᱚ ᱡᱚᱛᱚᱭ ᱦᱟᱛᱟᱣᱟ, ᱦᱮᱸ? ᱟᱪᱪᱷᱟ, ᱴᱷᱤᱠ ᱜᱮᱭᱟ ᱛᱚᱵᱮ, ᱦᱮᱸ? ᱪᱮᱫ ᱵᱚᱱ ᱞᱚᱴᱨᱤᱭᱟ? ᱯᱩᱭᱥᱟᱹ ᱢᱟ ᱵᱟᱹᱱᱩᱜ ᱠᱟᱜᱼᱟ, ᱵᱟᱠᱷᱟᱡ ᱵᱚᱱ ᱤᱭᱟᱹ ᱠᱮᱭᱟ, ᱪᱮᱛᱟᱱ ᱥᱮᱫ ᱵᱚᱱ ᱪᱟᱯᱟᱫ ᱠᱮᱭᱟ᱾ ᱡᱟᱦᱟᱸ ᱜᱚᱫ ᱟᱠᱟᱱ ᱜᱮ, ᱪᱮᱛᱟᱱ ᱥᱮᱫ ᱪᱟᱯᱟᱫ ᱡᱤᱱᱤᱥ ᱫᱚ ᱢᱮᱱᱟᱜ ᱜᱮᱭᱟ᱾ ᱱᱚᱜᱼᱚᱭ ᱱᱚᱣᱟ, ᱦᱮᱸ, ᱱᱚᱜᱼᱚᱭ ᱱᱚᱣᱟ ᱥᱟᱠᱟᱢ, ᱦᱮᱸ, ᱱᱚᱜᱼᱚᱭ ᱱᱚᱣᱟ ᱥᱚᱢᱟᱱ ᱥᱟᱠᱟᱢ ᱢᱤᱫᱴᱟᱝ ᱤᱧ ᱧᱮᱞ ᱧᱟᱢ ᱠᱟᱜᱼᱟ, ᱱᱚᱜᱼᱚᱭ ᱱᱚᱣᱟ, ᱦᱮᱸ᱾ ᱛᱷᱩ, ᱛᱷᱩ, ᱛᱷᱩ᱾ ᱱᱚᱜᱼᱚᱭ ᱱᱚᱣᱟᱧ ᱪᱟᱯᱟᱫᱟ ᱪᱮᱛᱟᱱ ᱥᱮᱫ, ᱦᱮᱸ? ᱦᱩᱭᱱᱟ? ᱱᱚᱣᱟ ᱫᱚ ᱞᱟᱡ ᱠᱟᱱᱟ, ᱱᱚᱣᱟ ᱫᱚ ᱫᱮᱭᱟ ᱠᱟᱱᱟ, ᱦᱮᱸ? ᱚᱠᱚᱭᱟᱜ ᱞᱟᱡ ᱯᱟᱲᱟᱜᱼᱟ ᱛᱚᱵᱮ ᱫᱚ? ᱛᱚᱵᱮ ᱫᱚ ᱦᱟᱛᱟᱣᱟᱭ᱾ ᱦᱟᱛᱟᱣᱟᱭ᱾ ᱫᱮᱭᱟ ᱯᱟᱲᱟᱜ ᱠᱷᱟᱱ ᱫᱚ ᱵᱟᱭ ᱦᱟᱛᱟᱣᱟᱭ᱾ ᱦᱩᱭᱱᱟ? ᱡᱟᱦᱟᱸᱭᱟᱜ ᱜᱮ ᱦᱩᱭᱮᱱ, ᱦᱮᱸ? ᱦᱮᱸ᱾ ᱟᱫᱚ ᱯᱤᱴᱷᱟᱹ ᱠᱩᱢᱵᱽᱲᱩ ᱟᱛᱮᱢ ᱫᱟᱹᱲ ᱠᱮᱜᱼᱟ ᱵᱟᱝ? ᱦᱤᱞᱤ ᱫᱟᱹᱭ, ᱵᱟᱢ ᱵᱩᱡᱷᱟᱹᱣ ᱫᱟᱲᱮᱭᱟᱜᱼᱟ, ᱯᱤᱴᱷᱟᱹ ᱠᱩᱢᱵᱽᱲᱩ ᱫᱚ ᱵᱟᱝᱟ᱾ ᱟᱫᱚ ᱪᱮᱫ? ᱚᱱᱟ ᱫᱚ ᱠᱩᱢᱵᱽᱲᱩ ᱫᱚ ᱵᱟᱝ ᱠᱚ ᱢᱮᱛᱟᱜᱼᱟ᱾ ᱟᱫᱚ ᱪᱮᱫ ᱠᱚ ᱢᱮᱛᱟᱜᱼᱟ? ᱢᱟᱱᱮ ᱯᱤᱴᱷᱟᱹ ᱫᱚᱧ ᱵᱷᱟᱜᱮᱫ ᱛᱟᱦᱮᱸᱫ᱾ ᱦᱮᱸ᱾ ᱟᱫᱚ ᱡᱚᱠᱷᱚᱱ ᱤᱧ ᱤᱱᱟᱹ ᱚᱠᱛᱚ ᱨᱮ ᱞᱟᱡ ᱦᱟᱹᱥᱩ ᱠᱤᱫᱤᱧᱟ᱾ ᱞᱟᱡ ᱦᱟᱹᱥᱩ ᱠᱮᱫ ᱢᱮᱭᱟ ᱥᱮ? ᱴᱟᱺᱰᱤ ᱡᱚᱝ ᱤᱧ ᱫᱟᱹᱲ ᱞᱮᱜᱼᱟ᱾ ᱴᱟᱺᱰᱤ ᱡᱚᱝ᱾ ᱟᱹᱠᱤᱱ ᱫᱚᱠᱤᱱ ᱵᱷᱟᱹᱵᱤ ᱠᱮᱜᱼᱟ ᱯᱤᱴᱷᱟᱹ ᱠᱩᱢᱵᱽᱲᱩ ᱠᱟᱛᱮ ᱫᱟᱹᱲ᱾ ᱚᱱᱟ ᱜᱮᱠᱤᱱ ᱵᱷᱟᱹᱵᱤ ᱠᱟᱜ ᱛᱮᱠᱤᱱ ᱫᱟᱞᱮᱫ ᱢᱮᱭᱟ ᱥᱮ? ᱟᱢ ᱥᱟᱹᱨᱤ ᱠᱟᱛᱷᱟ ᱞᱟᱹᱭ ᱢᱮᱥᱮ, ᱥᱟᱹᱨᱤ ᱜᱮᱢ ᱠᱩᱢᱵᱽᱲᱩ ᱞᱮᱜᱼᱟ ᱥᱮ? ᱥᱟᱹᱨᱤᱧ ᱞᱟᱹᱭ ᱠᱮᱜᱼᱟ ᱯᱟᱨᱟ, ᱠᱩᱢᱵᱽᱲᱩ ᱫᱚ ᱵᱟᱝ, ᱞᱟᱡ ᱦᱟᱹᱥᱩ᱾ ᱟᱢ ᱯᱟᱪᱮ ᱦᱚᱞᱟ ᱦᱟᱺᱰᱤᱢ ᱧᱩ ᱞᱮᱜᱼᱟ? ᱦᱟᱺᱰᱤ? ᱦᱳᱭ? ᱦᱟᱺᱰᱤ ᱧᱩ ᱠᱟᱛᱷᱟ ᱫᱚ ᱪᱮᱫᱟᱜ ᱨᱟᱠᱟᱵ ᱠᱟᱱᱟ ᱱᱚᱰᱮ? ᱟᱢᱮᱢ ᱦᱟᱺᱰᱤᱢ ᱧᱩᱭ ᱞᱮᱠᱷᱟᱱ, ᱦᱮᱸ? ᱛᱟᱨᱟ ᱵᱟᱢ ᱦᱟᱹᱱᱤ ᱱᱟᱹᱭᱟᱜ ᱡᱤᱱᱤᱥᱮᱢ ᱠᱩᱢᱵᱽᱲᱩᱭᱟ᱾ ᱢᱟᱱᱮ, ᱚᱱᱟ ᱨᱮᱠᱚᱨᱰ ᱢᱮᱱᱟᱜ? ᱨᱮᱠᱚᱨᱰ ᱢᱮᱱᱟᱜᱼᱟ, ᱡᱷᱚᱛᱚ ᱴᱚᱞᱟ ᱨᱮᱠᱚ ᱵᱟᱲᱟᱭ ᱫᱚ᱾ ᱢᱟᱱᱮ, ᱦᱟᱺᱰᱤ ᱧᱩᱭ ᱠᱷᱟᱱ ᱡᱟᱦᱟᱸᱭᱟᱜ ᱜᱤᱧ ᱠᱩᱢᱵᱽᱲᱩᱭᱟ᱾ ᱠᱩᱢᱵᱽᱲᱩᱭᱟ᱾ ᱦᱮᱸ? ᱦᱮᱸ, ᱥᱟᱹᱨᱤ ᱠᱟᱛᱷᱟ ᱞᱟᱹᱭ ᱢᱮ᱾ ᱦᱟᱺᱰᱤᱢ ᱧᱩ ᱞᱮᱜᱼᱟ? ᱩᱭᱦᱟᱹᱨ ᱢᱮ᱾ ᱩᱭᱦᱟᱹᱨ ᱢᱮ᱾ ᱵᱟᱹᱧ ᱩᱭᱦᱟᱹᱨᱮᱜᱼᱟ᱾ ᱦᱤᱞᱤ ᱫᱟᱹᱭ, ᱵᱟᱹᱧ ᱩᱭᱦᱟᱹᱨ ᱫᱟᱲᱮᱭᱟᱜ᱾ ᱩᱭᱦᱟᱹᱨ ᱢᱮ ᱵᱮᱥ ᱴᱷᱤᱠ᱾ ᱵᱟᱝᱟ, ᱵᱟᱝᱟ᱾ ᱩᱭᱦᱟᱹᱨ ᱢᱮ᱾ ᱦᱟᱺᱰᱤ ᱧᱩᱣᱟᱜᱼᱟ᱾ ᱵᱟᱝᱟ, ᱵᱟᱝᱟ᱾ ᱵᱟᱝᱟ᱾ ᱞᱚᱜᱚᱱ ᱩᱭᱦᱟᱹᱨ ᱢᱮ, ᱩᱭᱦᱟᱹᱨ ᱢᱮ, ᱞᱚᱜᱚᱱ ᱩᱭᱦᱟᱹᱨ ᱢᱮ᱾ No, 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 no. ᱪᱮᱞᱮ, ᱩᱭᱦᱟᱹᱨ ᱠᱮᱜᱼᱟᱢ? ᱦᱟᱣ ᱪᱟᱠᱷᱱᱟ ᱟᱨ ᱠᱟᱹᱡ ᱯᱟᱲᱟᱣ ᱠᱚᱜ ᱠᱷᱟᱱ ᱫᱚ ᱠᱟᱹᱴᱤᱡ ᱠᱩᱥᱤᱧ ᱵᱩᱡᱷᱟᱹᱣ ᱠᱮᱭᱟ᱾ ᱧᱩ ᱠᱟᱜ ᱟᱢ ᱥᱮ? ᱧᱩ ᱠᱟᱜ ᱟᱢ ᱥᱮ? ᱦᱮᱸ? ᱦᱳᱭ᱾ ᱧᱩ ᱠᱟᱜ ᱛᱮᱢ ᱥᱟᱲᱟ, ᱠᱩᱢᱵᱽᱲᱩ ᱠᱟᱜ ᱛᱮᱜᱮ ᱱᱟ ᱚᱱᱟ ᱯᱤᱴᱷᱟᱹ᱾ ᱦᱟᱣ ᱪᱟᱠᱷᱱᱟ ᱥᱟᱞᱟᱜ᱾ ᱦᱟᱣ ᱪᱟᱠᱷᱱᱟ ᱥᱟᱞᱟᱜ ᱟᱹᱰᱤ ᱵᱮᱥ ᱮᱢ ᱞᱟᱹᱭᱮᱜᱼᱟ ᱟᱢ ᱦᱟᱣᱟ᱾ ᱦᱳᱭ, ᱦᱟᱣ ᱪᱟᱠᱷᱱᱟ ᱥᱟᱞᱟᱜ᱾ ᱦᱳᱭ, ᱟᱫᱚ ᱠᱟᱹᱴᱤᱡ ᱤᱧ ᱧᱩ ᱜᱚᱫ ᱞᱮᱫ ᱛᱮ ᱵᱷᱩᱞ ᱵᱷᱟᱞᱤᱧ ᱠᱟᱹᱢᱤ ᱜᱚᱫ ᱠᱮᱜᱼᱟ᱾ ᱦᱮᱸ᱾ ᱛᱮᱦᱮᱧ ᱫᱚ ᱵᱟᱹᱧ ᱧᱩ ᱠᱟᱜᱼᱟ᱾ ᱛᱮᱦᱮᱧ ᱵᱟᱢ ᱧᱩ ᱠᱟᱜᱼᱟ? ᱥᱟᱹᱨᱤᱢ ᱞᱟᱹᱭᱮᱜᱼᱟ? ᱛᱮᱦᱮᱧ ᱵᱟᱹᱧ ᱧᱩ ᱠᱟᱜ ᱛᱮ ᱛᱮᱦᱮᱧ ᱫᱚ ᱱᱚᱣᱟ ᱫᱚᱧ ᱧᱟᱢ ᱠᱟᱜᱼᱟ, ᱱᱚᱣᱟ᱾ ᱦᱮᱸ᱾ ᱟᱢ ᱛᱮᱜᱮ ᱫᱷᱚᱨᱮ ᱯᱟᱲᱟᱜ ᱠᱟᱱ ᱫᱚ᱾ ᱦᱮᱸ? ᱱᱟ ᱦᱚᱸ ᱧᱩ ᱠᱟᱛᱮ ᱜᱮ ᱛᱮᱦᱮᱧ ᱦᱚᱸᱢ ᱧᱩ ᱠᱟᱜᱼᱟ᱾ ᱦᱟᱺᱰᱤᱢ ᱧᱩ ᱠᱟᱛᱮ ᱜᱮ ᱱᱚᱣᱟ ᱦᱚᱸᱢ ᱠᱩᱢᱵᱽᱲᱩ ᱠᱟᱜ ᱛᱟᱠᱚᱣᱟ᱾ ᱧᱩ ᱠᱟᱛᱮ ᱜᱤᱧ ᱠᱩᱢᱵᱽᱲᱩᱭᱮᱜᱼᱟ᱾ ᱯᱟᱹᱛᱭᱟᱹᱜ ᱢᱮ᱾ ᱵᱟᱠᱷᱟᱱ ᱢᱚᱬᱮ ᱦᱚᱲ ᱦᱟᱯ, ᱵᱟᱝ, ᱟᱞᱚᱢ ᱞᱟᱹᱭ, ᱡᱚᱦᱟᱨᱟᱢ ᱠᱟᱹᱱᱟᱹᱧ, ᱱᱮᱦᱚᱨᱟᱢ ᱠᱟᱹᱱᱟᱹᱧ᱾ ᱚᱠᱚᱭ ᱦᱚᱸ ᱚᱱᱠᱟ ᱫᱚ ᱵᱟᱠᱚ ᱴᱷᱤᱠᱟᱹ ᱠᱟᱜᱼᱟ, ᱟᱢ ᱜᱮᱢ ᱴᱷᱤᱠᱟᱹ ᱤᱫᱤᱭᱤᱧ ᱠᱟᱱᱟ, ᱵᱩᱡᱷᱟᱹᱣ᱾ ᱛᱮᱦᱮᱧ ᱛᱮᱫ ᱟᱲᱟᱜ ᱤᱧ ᱢᱮ, ᱜᱟᱯᱟ ᱠᱷᱚᱱ ᱫᱚ ᱥᱟᱫᱟ ᱥᱤᱫᱟᱹ ᱦᱚᱲᱤᱧ ᱯᱟᱞᱴᱟᱜᱼᱟ, ᱵᱮᱥ ᱦᱚᱲᱤᱧ ᱯᱟᱞᱴᱟᱜᱼᱟ᱾ ᱵᱮᱥ ᱦᱚᱲᱮᱢ ᱯᱟᱞᱴᱟᱜᱼᱟ? ᱵᱮᱥ ᱦᱚᱲᱤᱧ ᱪᱮᱫ ᱛᱮᱢ ᱯᱟᱞᱴᱟᱜᱼᱟ? ᱞᱩᱝᱜᱤ᱾ ᱵᱮᱱᱟᱜᱼᱟ ᱞᱟᱹᱭ ᱢᱮ᱾ ᱚ, ᱵᱮᱱᱟᱜ ᱟᱹᱧ, ᱵᱟᱠᱷᱟᱡ ᱫᱚ ᱞᱩᱝᱜᱤ ᱛᱤᱧ ᱯᱟᱞᱴᱟᱣ ᱠᱚᱜᱼᱟ᱾ ᱵᱟᱝ, ᱵᱮᱱᱟᱜ᱾ ᱪᱟᱞᱟᱜ ᱢᱮ ᱫᱩ᱾ ᱦᱳᱭ, ᱚᱠᱟᱛᱮ ᱟᱢ ᱫᱚᱢ ᱪᱟᱞᱟᱜ ᱠᱟᱱᱟ? ᱤᱧᱤᱧ ᱪᱟᱞᱟᱜ ᱠᱟᱱᱟ, ᱟᱢ ᱫᱟᱫᱟ ᱚᱸᱰᱮ ᱦᱟᱹᱠᱩ ᱥᱟᱵ ᱮ ᱪᱟᱞᱟᱣ ᱟᱠᱟᱱ ᱫᱚ᱾ ᱟᱪᱪᱷᱟ, ᱟᱪᱪᱷᱟ᱾ ᱜᱟᱰᱟ ᱨᱮ ᱦᱟᱹᱠᱩ ᱠᱚ ᱥᱟᱵᱮᱫ ᱠᱚᱫᱚ ᱵᱟᱢ ᱴᱷᱤᱠᱟᱹᱭᱮᱫᱼᱟ ᱵᱟ? ᱦᱳᱭ, ᱦᱳᱭ᱾ ᱮ ᱦᱤᱞᱤ, ᱱᱚᱣᱟ ᱢᱟᱞᱟ ᱫᱚ ᱛᱤᱱᱟᱹᱜ ᱛᱮᱢ ᱠᱤᱨᱤᱧ? ᱚᱱᱟ ᱦᱮᱸ? ᱢᱟᱞᱟ ᱨᱮ ᱱᱚᱡᱚᱨ ᱪᱟᱞᱟᱣ ᱛᱟᱢᱟ, ᱤᱧ ᱱᱟ᱾ ᱦᱟᱹᱯᱤᱧ ᱩᱠᱩ ᱠᱟᱜ ᱞᱮᱛᱤᱧ ᱜᱮ᱾ ᱢᱟᱞᱟ, ᱱᱚᱡᱚᱨ ᱫᱚ ᱵᱟᱝᱟ, ᱡᱷᱟᱠ ᱡᱷᱟᱠ ᱧᱮᱞᱚᱜ ᱠᱟᱱᱟ ᱥᱮᱧ ᱠᱩᱞᱤ ᱱᱚᱣᱟ ᱫᱚ ᱥᱚᱱᱟ ᱢᱟᱞᱟ ᱠᱟᱱᱟ᱾ ᱚᱦᱚ, ᱥᱚᱱᱟ᱾ ᱵᱩᱡᱷᱟᱹᱣ ᱠᱮᱜᱼᱟᱢ? ᱚ, ᱥᱚᱱᱟ ᱢᱟᱞᱟ, ᱛᱤᱱᱟᱹᱜ? 1000 ᱜᱟᱱ ᱫᱟᱢ ᱥᱮ? 1000 ᱫᱚ ᱵᱟᱝᱟ᱾ ᱟᱫᱚ? ᱚᱱᱟ ᱩᱱᱟᱹᱜ ᱦᱚᱸ ᱵᱟᱢ ᱫᱟᱢ, ᱟᱢ ᱫᱚ ᱥᱚᱱᱟ ᱩᱱᱟᱹᱜ ᱦᱚᱸ᱾ ᱦᱮᱸ? ᱦᱩᱲᱩ ᱪᱟᱯᱟᱫ᱾ ᱩᱱᱟᱹᱜ? ᱱᱚᱣᱟ ᱫᱚ ᱫᱟᱢ ᱛᱤᱱᱟᱹᱜ ᱮᱢ ᱵᱟᱲᱟᱭᱟ? ᱦᱮᱸ᱾ 60,000᱾ ᱧᱮᱞ ᱢᱮ, ᱦᱚᱯᱚᱱ ᱦᱚᱯᱚᱱ ᱥᱚᱱᱟ ᱫᱚ ᱟᱹᱰᱤ ᱜᱟᱱ ᱫᱟᱢ᱾ ᱦᱳᱭ, ᱥᱟᱠᱚᱢ ᱠᱚ ᱵᱟᱢ ᱧᱮᱞᱮᱫ ᱛᱤᱧᱟᱹ? ᱱᱚᱣᱟ ᱠᱚ ᱥᱚᱱᱟ ᱨᱮᱱᱟᱜ? ᱟᱨ ᱛᱚᱵᱮ, ᱦᱮᱸ? ᱟᱢ ᱫᱟᱫᱟ ᱡᱮ ᱫᱤᱱ ᱵᱟᱥᱟ ᱠᱟᱹᱢᱤ ᱪᱟᱞᱟᱜ ᱠᱟᱱᱟ, ᱵᱟᱦᱨᱮ ᱠᱟᱹᱢᱤ ᱠᱚ ᱪᱟᱞᱟᱜ ᱠᱟᱱᱟ, ᱚᱱᱟ ᱯᱩᱭᱥᱟᱹ ᱠᱚᱛᱮ ᱜᱮ ᱠᱤᱨᱤᱧ᱾ 60,000 ᱵᱟ? ᱟᱨ ᱡᱩᱫᱤ ᱦᱟᱺᱰᱤ ᱧᱩ ᱢᱤᱫ ᱫᱤᱱᱤᱧ ᱧᱮᱞ ᱟᱠᱟᱫ ᱢᱮᱭᱟ, ᱥᱟᱞᱟ ᱛᱚᱞ ᱟᱛᱮᱧ ᱫᱟᱞ ᱢᱮᱭᱟ, ᱵᱩᱡᱷᱟᱹᱣ ᱠᱮᱜᱼᱟᱢ? ᱵᱟᱢ ᱡᱟᱹᱯᱤᱫ ᱵᱟᱲᱟᱭᱮᱫᱼᱟ ᱫᱤᱱ ᱵᱮᱲᱟ? ᱡᱟᱹᱯᱤᱫᱮᱜ ᱟᱹᱧ᱾ ᱚ ᱦᱚᱸ᱾ ᱪᱮᱫ ᱮᱢ ᱠᱩᱞᱤ ᱵᱩᱡᱷᱟᱹᱣ ᱠᱟᱱᱟ ᱦᱮᱞᱟ? ᱦᱮᱸ? ᱠᱩᱞᱤ ᱵᱩᱡᱷᱟᱹᱣᱤᱧ ᱠᱩᱞᱤ ᱠᱟᱱᱟ᱾ ᱵᱩᱡᱷᱟᱹᱣ, ᱟᱫᱚ ᱡᱚᱛᱚ ᱦᱚᱲ ᱜᱮᱵᱚᱱ ᱡᱟᱹᱯᱤᱫᱮᱜᱼᱟ ᱥᱮ, ᱚᱱᱟ ᱠᱷᱟᱹᱛᱤᱨ ᱜᱮ᱾ ᱟᱢ ᱡᱟᱦᱟᱱᱟᱜ ᱤᱧ ᱞᱟᱹᱭᱟᱫ ᱢᱮ, ᱱᱚᱣᱟ ᱤᱫᱤ ᱢᱮ, ᱚᱠᱚᱭ ᱦᱚᱲᱟᱜ ᱤᱭᱟᱹ ᱠᱷᱚᱱᱮᱢ ᱟᱹᱜᱩ ᱠᱟᱜᱼᱟ, ᱩᱱᱠᱩ ᱴᱷᱮᱱ ᱤᱫᱤ ᱢᱮ᱾ ᱦᱳᱭ, ᱦᱳᱭ᱾ ᱤᱧ ᱪᱟᱞᱟᱜ ᱠᱟᱱᱟ ᱦᱟᱹᱠᱩ ᱦᱳᱭ ᱟᱹᱜᱩ᱾ ᱛᱚᱵᱮ, ᱦᱳᱭ᱾ ᱦᱳᱭ ᱢᱟ, ᱦᱳᱭ᱾ ᱦᱳᱭ, ᱦᱳᱭ᱾ ᱟᱞᱚᱢ ᱠᱩᱢᱵᱽᱲᱩ ᱵᱟᱲᱟᱭᱟ, ᱵᱟᱠᱷᱟᱱ ᱱᱚᱜᱼᱚ ᱱᱚᱝᱠᱟ ᱞᱟᱝ ᱥᱩᱴᱟᱹᱣ ᱢᱮ ᱛᱟᱞᱟᱝ᱾ ᱵᱟᱝ, ᱛᱮᱦᱮᱧ ᱠᱷᱚᱡ ᱫᱚ ᱠᱩᱢᱵᱽᱲᱩᱧ ᱵᱟᱹᱜᱤ ᱩᱛᱟᱹᱨ ᱠᱮᱭᱟ, ᱵᱟᱹᱧ ᱠᱩᱢᱵᱽᱲᱩᱭᱟ, ᱫᱟᱞ ᱦᱚᱸ ᱵᱟᱹᱧ ᱡᱚᱢᱟ, ᱠᱩᱢᱵᱽᱲᱩ ᱦᱚᱸ ᱵᱟᱹᱧ ᱠᱩᱢᱵᱽᱲᱩᱭᱟ᱾ ᱪᱟᱵᱟᱭᱮᱱᱟ ᱠᱟᱛᱷᱟ, ᱪᱟᱵᱟᱭᱮᱱᱟ, ᱪᱮᱫ ᱦᱚᱸ ᱵᱟᱯᱮ ᱢᱤᱛᱟᱹᱧᱟ, ᱦᱟᱺᱰᱤ ᱯᱟᱹᱨᱣᱟᱹ ᱦᱚᱸ ᱵᱟᱹᱧ ᱧᱩᱭᱟ᱾ ᱦᱩᱭᱱᱟ᱾